ᱡᱚᱦᱟᱨ ᱜᱮ, ᱟᱨ ᱢᱤᱫᱴᱟᱝ ᱟᱹᱭᱩᱵ ᱵᱷᱤᱰᱤᱭᱳ ᱨᱮ ᱟᱯᱮ ᱥᱟᱱᱟᱢ ᱠᱚ ᱥᱟᱹᱜᱩᱱ ᱫᱟᱨᱟᱢ᱾ ᱟᱨ ᱱᱤᱛᱚᱝ ᱫᱚ ᱟᱞᱮ ᱱᱟᱥᱛᱟ ᱵᱮᱱᱟᱣ ᱧᱚᱜ ᱠᱟᱱᱟ, ᱚᱱᱟ ᱜᱮ ᱱᱟᱦᱟᱜ ᱪᱟᱠᱷᱟ ᱵᱟᱲᱟ ᱧᱚᱜ ᱟᱞᱮ᱾ ᱧᱮᱞ ᱫᱟᱲᱮᱭᱟᱜ ᱠᱟᱱᱟ ᱯᱮ ᱛᱟᱵᱚᱱ, ᱱᱚᱣᱟ ᱫᱚ ᱟᱹᱭᱩᱵ ᱵᱮᱲᱟ ᱨᱮᱱᱟᱜ ᱴᱤᱯᱷᱤᱱ ᱵᱮᱱᱟᱣ ᱨᱮᱰᱤ ᱠᱟᱱᱟ᱾ ᱟᱨ ᱡᱚᱢ ᱵᱟᱠᱷᱨᱟ ᱛᱮ ᱟᱹᱰᱤ ᱜᱟᱱ ᱦᱚᱲ ᱩᱨᱩ ᱥᱩᱨᱩ ᱢᱮᱱᱟᱜ ᱟᱠᱟᱫ ᱠᱚᱣᱟ᱾ ᱟᱵᱚ ᱫᱚ ᱦᱳᱭ ᱨᱮᱸᱜᱮᱡ ᱫᱷᱟᱨᱟ ᱦᱚᱲ ᱫᱚ ᱱᱤᱝᱠᱟᱹ ᱱᱤᱭᱟᱹ ᱠᱚᱛᱮ ᱵᱚᱱ ᱪᱟᱞᱟᱣᱮᱫᱼᱟ᱾ ᱯᱷᱩᱞᱠᱤ ᱵᱮᱱᱟᱣ ᱧᱚᱜ ᱟᱠᱟᱫ ᱛᱟᱵᱚᱱᱟ, ᱢᱟ ᱧᱮᱞᱮ ᱯᱮ᱾ ᱚᱛᱮ ᱜᱩᱯᱪᱩᱯ ᱮ ᱢᱮᱱᱮᱫᱼᱟ, ᱯᱷᱩᱞᱠᱤ ᱫᱚ ᱵᱟᱝᱟ᱾ ᱵᱟᱝ, ᱯᱷᱩᱞᱠᱤ ᱦᱚᱸ ᱦᱤᱱᱫᱤ ᱛᱮᱫᱚ ᱯᱷᱩᱞᱠᱤ, ᱟᱨ ᱱᱚᱛᱮ ᱟᱞᱮ ᱥᱮᱫ ᱵᱟᱠᱷᱨᱟ ᱫᱚ ᱯᱷᱩᱞᱠᱤ ᱠᱟᱱᱟ, ᱟᱨ ᱟᱵᱚ ᱫᱤᱥᱚᱢ ᱥᱮᱱ ᱵᱟᱠᱷᱨᱟ ᱫᱚ ᱜᱩᱯᱪᱩᱯ ᱠᱟᱱᱟ᱾ ᱟᱨ ᱵᱟᱝᱜᱟᱞᱤ ᱛᱮᱫᱚ ᱤᱭᱟᱹ ᱠᱚ ᱢᱮᱱᱟ ᱯᱟᱱᱤᱯᱩᱨᱤ᱾ ᱯᱟᱱᱤᱯᱩᱨᱤ᱾ ᱱᱚᱣᱟ ᱫᱚ ᱦᱳᱢ ᱢᱮᱰ ᱠᱟᱱᱟ, ᱵᱮᱱᱟᱣ ᱟᱠᱟᱫ ᱛᱟᱵᱚᱱᱟ᱾ ᱪᱮᱫ ᱞᱮᱠᱟ ᱪᱚ ᱵᱩᱡᱷᱟᱹᱜ ᱠᱟᱱᱟ ᱱᱟᱦᱟᱜ, ᱟᱞᱮ ᱞᱮ ᱡᱚᱢ ᱞᱮᱜᱮ ᱟᱨ ᱟᱯᱮ ᱠᱚᱢᱮᱱᱴ ᱯᱮ ᱱᱟᱦᱟᱜ, ᱪᱮ ᱟᱯᱮ ᱯᱮ ᱵᱩᱡᱷᱟᱹᱣ ᱞᱮᱠᱟ᱾ ᱟᱞᱮ ᱞᱮ ᱡᱚᱢᱟ ᱟᱨ ᱟᱯᱮ ᱯᱮ ᱠᱚᱢᱮᱱᱴᱟ, ᱚᱠᱟ ᱞᱮᱠᱟ ᱯᱮ ᱴᱷᱤᱠᱟᱹᱭᱟ ᱚᱱᱟ ᱠᱚᱫᱚ? ᱥᱤᱵᱤᱞ ᱢᱟ ᱵᱟᱯᱮ ᱵᱩᱡᱷᱟᱹᱣᱟ ᱪᱮ? ᱟᱞᱮ ᱞᱮ ᱞᱟᱹᱭ ᱟᱯᱮᱭᱟ ᱱᱟᱦᱟᱜ ᱡᱚᱢ ᱯᱚᱨᱮ ᱛᱮ᱾ ᱧᱮᱞᱛᱮ ᱟᱞᱚᱯᱮ ᱟᱥᱚᱜᱼᱟ, ᱦᱤᱡᱩᱜ ᱠᱷᱟᱱ ᱯᱮ ᱮᱢᱟ ᱯᱮ ᱜᱮᱭᱟᱞᱮ᱾ ᱡᱟᱦᱟᱸ ᱛᱤᱥᱚᱜ ᱡᱩᱫᱤ ᱦᱟᱸᱜ ᱯᱮ ᱦᱤᱡᱩᱜᱼᱟ ᱱᱚᱣᱟ ᱵᱟᱡᱟᱨ, ᱮᱱᱠᱷᱟᱱ ᱫᱚ ᱦᱟᱸᱜ ᱵᱮᱱᱟᱣ ᱠᱟᱛᱮ ᱦᱟᱸᱜ ᱞᱮ ᱠᱷᱟᱣᱟ ᱧᱚᱜ ᱯᱮᱭᱟ᱾ ᱟᱹᱰᱤ ᱰᱷᱮᱨ ᱫᱚ ᱵᱟᱝᱟ, ᱢᱤᱫᱴᱟᱝ ᱵᱟᱨᱭᱟ, ᱵᱟᱝᱠᱷᱟᱱ ᱫᱚ ᱦᱟᱸᱜ ᱯᱮ ᱦᱳᱭ, ᱫᱚᱠᱟᱱ ᱞᱮᱠᱟ ᱫᱚ ᱵᱟᱞᱮ ᱵᱮᱱᱟᱣ ᱫᱟᱲᱮᱭᱟᱜᱼᱟ ᱮᱱ ᱨᱮᱦᱚᱸ᱾ ᱟᱨ ᱢᱤᱫᱴᱟᱝ ᱜᱤᱫᱽᱨᱟᱹ ᱧᱮᱞᱮ ᱯᱮ, ᱛᱤᱱᱟᱹᱜ ᱮ ᱦᱚᱨᱚᱵᱚᱨᱚ ᱪᱟᱵᱟ ᱟᱠᱟᱱᱟ ᱩᱱᱤ᱾ ᱦᱮᱞᱳ ᱢᱮᱛᱟ ᱠᱚ ᱢᱮ᱾ ᱪᱮᱞᱮ? ᱚᱸᱰᱮ ᱦᱮᱞᱳ᱾ ᱟᱭᱮ ᱱᱟᱱᱟ ᱢᱮᱛᱟᱭ᱾ ᱟᱭᱮ᱾ ᱱᱟᱥᱛᱟ ᱠᱚᱫᱚ ᱱᱤᱛᱚᱜ ᱱᱟᱥᱛᱟ ᱦᱩᱭᱱᱟ᱾ ᱟᱫᱚ ᱱᱟᱥᱮᱱᱟᱜ ᱢᱤᱫᱴᱟᱝ ᱯᱨᱚᱵᱞᱮᱢ ᱦᱩᱭ ᱧᱚᱜ ᱠᱟᱱᱟ᱾ ᱟᱯᱮ ᱵᱟᱞᱮ ᱞᱟᱹᱭ ᱟᱠᱟᱫ ᱯᱮᱭᱟ, ᱚᱱᱟᱛᱮ ᱨᱮᱜᱩᱞᱟᱨ ᱵᱟᱞᱮ ᱟᱹᱜᱩ ᱫᱟᱲᱮᱭᱟᱜ ᱠᱟᱱᱟ ᱵᱷᱤᱰᱤᱭᱳ ᱠᱚ᱾ ᱢᱤᱫᱴᱟᱝ ᱢᱳᱵᱟᱭᱤᱞ ᱛᱟᱵᱚᱱ ᱚᱱᱮ ᱦᱚᱞᱟ ᱤᱭᱟᱹ, ᱚᱱᱟ ᱪᱮᱫ ᱠᱚ ᱢᱮᱛᱟᱜᱼᱟ, ᱰᱟᱠᱛᱚᱨ ᱚᱲᱟᱜ ᱠᱷᱚᱱ ᱟᱹᱜᱩ ᱠᱮᱫᱮᱭᱟᱞᱮ᱾ ᱟᱹᱜᱩ ᱠᱟᱛᱮ ᱦᱚᱸ ᱟᱨᱦᱚᱸ ᱵᱟᱭ ᱴᱷᱤᱠ ᱞᱮᱱᱟ, ᱟᱨᱦᱚᱸ ᱱᱤᱛᱚᱜ ᱛᱮᱦᱮᱧ ᱠᱚᱢᱟ ᱨᱮ ᱪᱟᱞᱟᱣ ᱮᱱᱟᱭ᱾ ᱮᱱᱠᱷᱟᱱ ᱱᱤᱛᱚᱝ ᱟᱨᱦᱚᱸ ᱰᱟᱠᱛᱚᱨ ᱴᱷᱮᱱ ᱯᱷᱳᱱ ᱞᱮᱫᱟᱹᱧ, ᱟᱫᱚ ᱢᱮᱱᱟ ᱵᱟᱝ, ᱟᱹᱜᱩ ᱵᱤᱰᱟᱹᱣ ᱯᱮ᱾ ᱟᱫᱚᱧ ᱢᱮᱛᱟ ᱠᱚ ᱠᱟᱱᱟ, ᱚᱸᱰᱮ ᱡᱩᱫᱤ ᱵᱮᱰ ᱠᱚ ᱢᱮᱱᱟᱜ ᱠᱷᱟᱱ ᱴᱷᱤᱠ ᱴᱷᱟᱠ, ᱮᱱᱠᱷᱟᱱ ᱴᱷᱤᱠ ᱪᱟᱞᱟᱜ ᱟᱞᱮ, ᱟᱨ ᱵᱟᱝᱠᱷᱟᱱ ᱫᱚ ᱚᱸᱰᱮ ᱜᱮ ᱨᱟᱱ ᱠᱚᱞᱮ ᱮᱢ ᱦᱟᱛᱟᱲᱟ ᱛᱮᱦᱮᱧ ᱫᱚ᱾ ᱟᱫᱚ ᱚᱱᱠᱟ ᱫᱚᱠᱚ ᱢᱮᱱᱮᱫᱼᱟ, ᱟᱹᱜᱩᱭ ᱯᱮ ᱢᱮᱱᱮᱫᱼᱟ ᱠᱚ᱾ ᱟᱫᱚ ᱱᱤᱛᱚᱜ ᱚᱱᱛᱮ ᱜᱮ ᱦᱟᱸᱜ ᱪᱟᱞᱟᱜ ᱦᱩᱭᱩᱜᱼᱟ᱾ ᱟᱯᱮ ᱧᱮᱞ ᱧᱚᱜᱮ ᱯᱮ ᱛᱟᱵᱚᱱ, ᱫᱮᱠᱷᱟᱣ ᱟᱯᱮ ᱠᱟᱹᱱᱟᱹᱧ᱾ ᱮᱱᱟ ᱮᱱᱟᱝ ᱠᱷᱚᱱ ᱱᱚᱰᱮ ᱞᱮ ᱪᱟᱨᱡᱽ ᱟᱠᱟᱫᱮᱭᱟ, ᱫᱟᱠᱟ ᱞᱮ ᱮᱢ ᱟᱠᱟᱫᱮᱭᱟ, ᱦᱟᱛᱟᱣ ᱜᱮ ᱵᱟᱭ ᱦᱟᱛᱟᱣᱮᱫᱼᱟ᱾ ᱡᱚᱢ ᱥᱟᱱᱟᱭᱮ ᱠᱟᱱᱟ ᱪᱮ ᱵᱟᱝ, ᱮᱠᱫᱚᱢ ᱜᱮ ᱢᱚᱴᱷᱮ ᱵᱟᱭ ᱜᱟᱱᱚᱜ ᱠᱟᱱᱟ᱾ ᱟᱨ ᱱᱚᱣᱟ ᱵᱟᱝᱠᱷᱟᱱ ᱢᱟ ᱱᱟᱦᱟᱜ ᱟᱯᱮ ᱠᱚ ᱱᱟᱦᱟᱜ ᱢᱩᱥᱠᱤᱞ ᱫᱷᱟᱨᱟ, ᱟᱯᱮ ᱫᱤᱱ ᱦᱤᱞᱳᱜ ᱵᱟᱝ ᱵᱟᱞᱮ ᱞᱟᱹᱭ ᱫᱟᱲᱮᱭᱟᱯᱮᱭᱟ, ᱟᱨ ᱟᱯᱮ ᱚᱱᱟ ᱯᱮ ᱢᱮᱱᱟ ᱵᱟᱨᱥᱤᱧ ᱯᱮ ᱫᱤᱱ ᱵᱟᱠᱷᱨᱟ ᱠᱚ ᱦᱮᱡ ᱮᱱᱟ, ᱟᱨ ᱚᱱᱟ ᱯᱚᱨᱮᱛᱮ ᱚᱠᱟᱭᱮᱱ ᱜᱮᱭᱟ ᱠᱚ᱾ ᱚᱱᱟᱛᱮ ᱱᱤᱛᱚᱝ ᱫᱚ ᱥᱟᱯᱲᱟᱣ ᱧᱚᱜ ᱟᱠᱟᱱᱟ ᱱᱚᱣᱟ ᱰᱟᱠᱛᱟᱨ ᱚᱲᱟᱜ ᱥᱮᱫ᱾ ᱱᱤᱛᱚᱝ ᱤᱫᱤ ᱦᱩᱭᱩᱜᱼᱟ, ᱚᱱᱮ ᱪᱮᱫ ᱠᱚ ᱢᱮᱱᱮᱜᱼᱟ, ᱵᱟᱝᱠᱷᱟᱱ ᱵᱷᱚᱨᱛᱤᱭᱮᱭᱟᱞᱮ, ᱟᱨ ᱵᱟᱨᱥᱤᱧ ᱜᱟᱱ ᱦᱳᱭᱛᱳ ᱱᱚᱣᱟ ᱯᱚᱨᱮᱛᱮ ᱵᱟᱵᱚᱱ ᱧᱮᱯᱮᱞ ᱜᱚᱫ ᱫᱟᱲᱮᱭᱟᱜᱼᱟ᱾ ᱪᱮᱫ ᱦᱚᱸ ᱟᱞᱚᱯᱮ ᱢᱚᱱ ᱫᱩᱠᱩᱜ ᱛᱟᱵᱚᱱᱟ᱾ ᱱᱚᱣᱟ ᱯᱚᱨᱮ ᱰᱤᱥᱪᱟᱨᱡᱽ ᱠᱮᱫᱮ ᱠᱷᱟᱱ ᱫᱚᱞᱮ ᱱᱟᱦᱟᱜ ᱤᱭᱟᱹ ᱟᱹᱜᱩ ᱦᱩᱭᱩᱜᱼᱟ, ᱟᱫᱚ ᱧᱮᱯᱮᱞ ᱟᱵᱚᱱ᱾ ᱱᱚᱰᱮ ᱵᱤᱱ ᱧᱮᱞᱮ ᱯᱮ, ᱱᱩᱭ ᱦᱚᱸᱭ ᱪᱟᱞᱟᱜ ᱥᱟᱱᱟᱭᱮ ᱠᱟᱱᱟ᱾ ᱪᱟᱞᱟᱜ ᱟᱢ? ᱪᱟᱞᱟᱜ ᱟᱢ ᱪᱮ ᱵᱟᱝ? ᱢᱟ ᱛᱚᱵᱮ ᱠᱷᱟᱱ ᱫᱮᱞᱟ, ᱠᱚᱱᱴᱤᱱᱤᱭᱩ ᱨᱮ ᱛᱟᱦᱮᱱ ᱯᱮ ᱛᱟᱵᱚᱱ᱾ ᱰᱟᱠᱛᱚᱨ ᱚᱲᱟᱜ ᱫᱷᱟᱹᱨᱤᱡ ᱵᱚᱱ ᱥᱮᱴᱮᱨ ᱞᱮᱱ ᱜᱮ, ᱚᱱᱟ ᱯᱚᱨᱮ ᱛᱮ ᱦᱟᱱᱛᱮ ᱟᱨᱦᱚᱸ ᱱᱟᱣᱟᱱᱟᱜ ᱫᱮᱠᱷᱟᱣ ᱟᱯᱮ ᱛᱟᱵᱚᱱᱟ᱾ ᱱᱤᱛᱚᱝ ᱫᱚ ᱥᱮᱴᱮᱨ ᱟᱠᱟᱱᱟᱞᱤᱧ ᱱᱟᱦᱟᱜ ᱤᱭᱟᱹ, ᱦᱟᱹᱱᱤ ᱛᱚᱨᱟᱭ ᱤᱫᱤ ᱠᱮᱜᱼᱟ, ᱦᱟᱹᱱᱤ ᱢᱤᱫᱴᱟᱝ ᱟᱴᱮᱱᱰᱮᱱᱴ ᱞᱤᱧ ᱧᱟᱢ ᱟᱠᱟᱫᱮᱭᱟ᱾ ᱰᱟᱠᱛᱚᱨ ᱚᱲᱟᱜ ᱮ ᱫᱟᱹᱲ ᱠᱟᱱᱟ, ᱟᱯᱱᱟᱨ ᱩᱱᱟᱹᱜ ᱵᱟᱝ ᱵᱟᱲᱟᱭ ᱫᱷᱟᱨᱟ ᱦᱚᱲ ᱛᱚ, ᱮᱱᱠᱷᱟᱱ ᱫᱮᱞᱟ ᱵᱚᱱ ᱵᱷᱤᱛᱨᱤ ᱵᱚᱱ ᱧᱮᱞ ᱞᱮᱜᱮ᱾ ᱢᱳᱵᱟᱭᱤᱞ ᱰᱟᱠᱛᱚᱨ ᱚᱲᱟᱜ ᱨᱤᱧ ᱵᱟᱹᱜᱤᱭᱮᱫ ᱛᱟᱵᱚᱱᱟ ᱟᱨ ᱦᱮᱡ ᱨᱩᱣᱟᱹᱲ ᱮᱱᱟᱹᱧ᱾ ᱚᱸᱰᱮ ᱧᱮᱞ ᱵᱟᱲᱟ ᱠᱟᱛᱮᱫ ᱥᱤᱫᱷᱟᱹ ICU ᱨᱮᱠᱚ ᱠᱷᱟᱹᱲ ᱠᱮᱫ, ᱥᱟᱢᱵᱟᱣ ᱠᱮᱫᱼᱟ ᱠᱚ᱾ ᱟᱨ ᱠᱚ ᱢᱮᱱᱮᱫᱼᱟ, "ᱵᱟᱹᱜᱤᱭᱟᱜ ᱢᱮ, ᱱᱤᱛᱚᱜ ᱢᱟ ICU ᱨᱮ ᱤᱭᱟᱹᱭᱮᱱᱟ, ᱱᱤᱛᱚᱜ ᱟᱢ ᱛᱟᱦᱮᱱ ᱨᱮᱱᱟᱜ ᱠᱳᱱᱳ ᱡᱚᱨᱩᱨᱚᱛ ᱵᱟᱹᱪᱩᱜᱼᱟ᱾" ᱚᱱᱟᱛᱮ ᱢᱤᱫᱴᱟᱝ ᱟᱴᱮᱱᱰᱮᱱᱴ ᱤᱧ ᱤᱫᱤ ᱛᱚᱨᱟ ᱞᱮᱫᱮᱭᱟ, ᱩᱱᱤ ᱦᱚᱸ ᱵᱟᱹᱜᱤ ᱦᱮᱡ ᱮᱱᱟᱭ᱾ ᱱᱚᱰᱮ ᱤᱱᱴᱟᱨᱮᱥᱴᱤᱝ ᱠᱟᱛᱷᱟ ᱫᱚ ᱱᱚᱣᱟ ᱜᱮ ᱦᱩᱭᱩᱜ ᱠᱟᱱᱟ ᱡᱮ ᱢᱳᱵᱟᱭᱤᱞ ᱰᱟᱠᱛᱚᱨ ᱚᱲᱟᱜ, ᱰᱟᱠᱛᱚᱨ ᱠᱷᱟᱱᱟ ᱪᱮᱫᱟᱜ ᱵᱚᱱ ᱤᱫᱤᱭᱮ ᱠᱟᱱᱟ? ᱢᱳᱵᱟᱭᱤᱞ ᱢᱟ ᱨᱤᱯᱮᱭᱟᱨᱤᱝ ᱫᱚᱠᱟᱱ ᱦᱩᱱᱟᱹᱝ ᱤᱫᱤ ᱠᱟᱛᱷᱟ᱾ ᱛᱮᱦᱮᱧ ᱢᱤᱫᱴᱟᱝ ᱰᱚᱠᱴᱚᱨ ᱥᱟᱞᱟᱜ ᱤᱧ ᱧᱟᱯᱟᱢ ᱮᱱᱟ ᱟᱨ ᱱᱚᱝᱠᱟᱱ ᱪᱮᱦᱨᱟ ᱠᱟᱛᱷᱟᱭ ᱢᱮᱱ ᱠᱮᱜᱼᱟᱭ᱾ ᱟᱡ ᱥᱟᱢᱟᱝ ᱨᱮ ᱛᱟᱦᱮᱸ ᱠᱟᱱᱟᱭ ᱢᱤᱫᱴᱟᱝ ᱦᱩᱰᱤᱧ ᱠᱚᱨᱢᱚᱪᱟᱨᱤ ᱛᱟᱦᱮᱸ ᱠᱟᱱᱟᱭ᱾ ᱩᱱᱤ ᱟᱫᱚ ᱦᱮᱡ ᱮᱱ ᱠᱷᱟᱱᱮ ᱠᱩᱞᱤᱭᱮ ᱠᱟᱱᱟᱭ, "ᱫᱚ ᱟᱢ ᱪᱮᱫ ᱮᱢ ᱪᱤᱠᱟᱹᱭᱟ?" ᱩᱱᱤ ᱢᱮᱛᱟᱭ ᱠᱟᱱᱟ, "ᱥᱟᱯᱷᱟᱭ ᱵᱟᱞᱟ ᱠᱟᱹᱱᱟᱹᱧ᱾" ᱫᱚ ᱟᱫᱚᱭ ᱢᱮᱛᱟᱭ ᱠᱟᱱᱟ, "ᱥᱟᱯᱷᱟᱭ ᱵᱟᱞᱟ ᱟᱞᱚᱢ ᱢᱮᱱᱟ, ᱥᱟᱯᱷᱟᱭ ᱵᱟᱞᱟ ᱠᱟ ᱯᱨᱚᱯᱷᱮᱥᱚᱨ ᱢᱮᱛᱟᱭ ᱢᱮ᱾" ᱮᱱᱠᱷᱟᱱ ᱚᱱᱟᱛᱮ ᱢᱤᱫᱴᱟᱝ ᱟᱭᱰᱤᱭᱟ ᱦᱮᱡ ᱮᱱᱟ, ᱥᱟᱹᱨᱤᱜᱮ ᱵᱮᱥ ᱡᱤᱱᱤᱥ ᱜᱮ, ᱡᱟᱦᱟᱸ ᱦᱚᱲ ᱠᱚ ᱨᱟᱱᱮᱫ ᱵᱚᱱᱟ ᱚᱱᱟ ᱫᱚ ᱦᱩᱭᱱᱟ ᱰᱚᱠᱴᱚᱨ, ᱟᱨ ᱮᱴᱟᱜ ᱠᱚ ᱤᱭᱟᱹᱭᱮᱫ ᱵᱚᱱᱟ ᱩᱱᱠᱩ ᱦᱚᱸᱛᱚ ᱢᱤᱫᱴᱟᱝ ᱚᱱᱟ ᱡᱤᱱᱤᱥᱮ ᱵᱮᱥᱮᱜᱼᱟᱭ᱾ ᱟᱵᱚ ᱡᱟᱦᱟᱸ ᱞᱮᱠᱟ ᱡᱤᱣᱤ ᱡᱤᱵᱚᱱ ᱠᱚ ᱮᱢᱟᱵᱚᱱ ᱠᱟᱱᱟ, ᱩᱱᱠᱩ ᱚᱱᱟ ᱵᱮᱥᱮᱜᱼᱟᱭ᱾ ᱮᱱᱠᱷᱟᱱ ᱩᱱᱤᱭᱟᱜ ᱚᱱᱟ ᱦᱤᱥᱟᱹᱵ ᱛᱮ ᱛᱮᱦᱮᱧᱟᱜ ᱤᱭᱟᱹ ᱫᱚ ᱛᱟᱵᱚᱱ ᱰᱚᱠᱴᱚᱨ ᱣᱟᱨᱰ ᱫᱚ ᱢᱤᱫ ᱞᱮᱛᱟᱲ ᱤᱭᱩᱡᱽ ᱮᱱᱟ᱾ ᱟᱨ ᱩᱱᱤ ᱰᱚᱠᱴᱚᱨ ᱫᱚ ᱦᱩᱰᱤᱧ ᱦᱩᱰᱤᱧ ᱰᱚᱠᱴᱚᱨ ᱫᱚ ᱵᱟᱝ ᱠᱟᱱᱟᱭ, ᱯᱚᱫᱽᱢᱚᱥᱨᱤ ᱰᱚᱠᱴᱚᱨ ᱴᱤ ᱠᱮ ᱞᱟᱦᱤᱨᱤ, ᱰᱤᱥᱴᱤᱝᱜᱩᱭᱤᱥ ᱯᱨᱚᱯᱷᱮᱥᱚᱨ, CTVS ᱨᱤᱱᱤᱡ ᱠᱟᱱᱟᱭ᱾ ᱟᱨ ᱱᱩᱭ ᱢᱟ ᱧᱮᱞᱮ ᱯᱮ, ᱱᱩᱭ ᱚᱠᱟ ᱨᱤᱱᱤᱡ ᱤᱭᱟᱹ ᱠᱟᱱᱟᱭ ᱛᱟᱵᱚᱱ ᱢᱟᱥᱮ? ᱩᱱᱤ ᱱᱤᱱᱟᱹᱜ ᱠᱟᱛᱷᱟ ᱜᱮ ᱢᱮᱱ ᱠᱮᱫᱟ, ᱡᱟᱦᱟᱸᱭ ᱡᱩᱫᱤᱢ ᱠᱟᱹᱢᱤ ᱦᱚᱪᱚᱭᱮᱭᱟ, ᱪᱮᱦᱨᱟ ᱫᱩᱞᱟᱹᱲ ᱟᱲᱟᱝ ᱛᱮ ᱡᱩᱫᱤᱢ ᱢᱮᱛᱟᱭᱟ ᱪᱮ, ᱮᱱᱠᱷᱟᱱ ᱟᱡᱟᱜ ᱠᱚᱞᱡᱟ ᱦᱚᱸ ᱚᱰᱚᱠ ᱠᱟᱛᱮ ᱮ ᱮᱢᱟᱢᱟ᱾ ᱟᱪᱪᱷᱟ, ᱚᱱᱮ ᱚᱱᱟ ᱤᱭᱟᱹ ᱛᱮᱜᱮ ᱛᱮᱦᱮᱧ ᱫᱚ ᱢᱤᱫ ᱞᱮᱛᱟᱲ ᱰᱚᱠᱴᱚᱨ ᱣᱟᱨᱰ ᱵᱚᱱ ᱤᱭᱩᱡᱽ ᱠᱮᱜᱼᱟ᱾ ᱟᱨ ᱱᱚᱣᱟ ᱫᱚ ᱡᱟᱦᱟᱸᱭ ᱠᱚ ᱟᱞᱚᱯᱮ ᱵᱷᱟᱹᱵᱤᱭᱟ ᱛᱟᱵᱚᱱ ᱡᱮ ᱟᱹᱰᱤ ᱦᱟᱱᱠᱟ ᱱᱟᱝᱠᱟ ᱠᱟᱛᱷᱟ ᱫᱚ ᱵᱟᱝ ᱠᱟᱱᱟ᱾ ᱛᱚᱵᱮ ᱢᱟ ᱛᱮᱦᱮᱧ ᱫᱚ ᱱᱮᱰᱮ ᱜᱮᱵᱚᱱ ᱢᱩᱪᱟᱹᱫᱟ᱾ ᱟᱨ ᱟᱨᱦᱚᱸ ᱟᱨ ᱢᱤᱫᱴᱟᱝ ᱱᱟᱣᱟ ᱵᱷᱤᱰᱤᱭᱳ ᱨᱮ ᱜᱟᱯᱟ ᱵᱚᱱ ᱧᱟᱯᱟᱢᱟ᱾ ᱟᱨ ᱜᱟᱯᱟ ᱟᱹᱭᱩᱵ ᱜᱮ ᱱᱟᱦᱟᱜ ᱢᱳᱵᱟᱭᱤᱞ ᱦᱮᱡ ᱞᱮᱱᱠᱷᱟᱱ ᱟᱫᱚ ᱰᱮᱞᱤ ᱵᱞᱚᱜ ᱱᱟᱦᱟᱜ ᱠᱚᱱᱴᱤᱱᱤᱭᱩ ᱛᱟᱵᱚᱱᱟ᱾ ᱱᱤᱛᱚᱝ ᱚᱱᱟ ᱠᱚ ᱠᱷᱟᱹᱛᱤᱨ ᱛᱮ ᱢᱤᱫᱴᱟᱝ ᱛᱮ ᱵᱟᱭ ᱜᱟᱱ ᱫᱷᱟᱨᱟᱜ ᱠᱟᱱᱟ, ᱦᱟᱱᱟ ᱱᱚᱣᱟ ᱠᱟᱹᱢᱤ ᱛᱮ ᱤᱭᱟᱹᱜ ᱠᱟᱱᱟ, ᱥᱚᱢᱚᱭ ᱪᱟᱵᱟᱜ ᱠᱟᱱᱟ᱾ ᱮᱱᱠᱷᱟᱱ ᱵᱟᱨᱭᱟ ᱛᱟᱦᱮᱱ ᱠᱷᱟᱱ ᱫᱚ ᱦᱟᱱᱟ ᱨᱮ ᱠᱟᱹᱴᱤᱡ, ᱱᱚᱣᱟ ᱨᱮ ᱠᱟᱹᱴᱤᱡ, ᱡᱟᱦᱟᱸᱭ ᱡᱟᱦᱟᱸ ᱥᱮᱱᱮ ᱪᱟᱞᱟᱜᱼᱟ ᱚᱱᱛᱮ ᱨᱮᱱᱟᱜ ᱡᱚᱛᱚᱣᱟᱜ ᱤᱭᱟᱹ ᱠᱟᱛᱮᱫ, ᱢᱟᱱᱮ ᱠᱞᱤᱠ ᱵᱟᱲᱟ ᱠᱟᱛᱮᱫ ᱮ ᱫᱮᱠᱷᱟᱣ ᱦᱩᱭ ᱫᱟᱲᱮᱭᱟᱜᱼᱟ᱾ ᱢᱟ ᱦᱟᱭ ᱧᱚᱜ ᱠᱚ ᱢᱮ᱾ ᱦᱮᱞᱳ᱾ ᱦᱮᱞᱳ᱾ ᱦᱮᱸ᱾ ᱛᱚᱵᱮ ᱢᱟ ᱛᱮᱦᱮᱧ ᱵᱷᱳᱨ ᱫᱚ ᱱᱤᱱᱟᱹᱜ ᱜᱮ᱾ ᱱᱚᱣᱟ ᱵᱷᱤᱰᱤᱭᱳ ᱪᱮᱫ ᱞᱮᱠᱟ ᱯᱮ ᱵᱩᱡᱷᱟᱹᱣ ᱠᱮᱜᱼᱟ? ᱤᱱᱴᱟᱨᱴᱮᱱ ᱵᱷᱤᱰᱤᱭᱳ ᱠᱟᱱᱟ᱾ ᱞᱟᱭᱤᱠ, ᱠᱚᱢᱮᱱᱴ, ᱥᱮᱭᱟᱨ ᱟᱞᱚᱯᱮ ᱦᱤᱲᱤᱧ ᱛᱟᱵᱚᱱᱟ᱾ ᱟᱨ ᱡᱟᱦᱟᱸᱭ ᱠᱚ ᱵᱷᱤᱰᱤᱭᱳ ᱨᱮᱯᱮ ᱱᱟᱣᱟ ᱜᱮᱭᱟ, ᱩᱱᱠᱩ ᱥᱟᱵᱥᱠᱨᱟᱭᱤᱵ ᱟᱞᱚᱯᱮ ᱦᱤᱲᱤᱧ ᱛᱟᱵᱚᱱᱟ᱾ ᱟᱨ ᱧᱟᱯᱟᱢ ᱟᱵᱚᱱ ᱟᱨ ᱢᱤᱫᱴᱟᱝ ᱱᱟᱣᱟ ᱵᱷᱤᱰᱤᱭᱳ ᱨᱮ ᱜᱟᱯᱟ᱾ ᱢᱟ ᱛᱚᱵᱮ ᱠᱷᱟᱱ ᱛᱮᱦᱮᱧ ᱵᱷᱳᱨ ᱫᱚ ᱤᱱᱟᱹᱜ ᱜᱮ, ᱱᱚᱰᱮ ᱜᱮ ᱡᱚᱦᱟᱨ᱾